ᱚᱼᱟᱹᱫᱤᱵᱟᱹᱥᱤ ᱫᱚ ᱪᱤᱠᱟᱹ ᱛᱮᱠᱚ ᱟᱹᱫᱤᱵᱟᱹᱥᱤᱜ ᱠᱟᱱᱟ? ᱛᱚᱠᱚ ᱜᱚᱡ ᱵᱚᱱᱟ ᱛᱚ ᱱᱟᱣᱟ, ᱩᱱᱠᱩ ᱱᱟᱣᱟ ᱤᱝᱨᱮᱡᱽ ᱫᱚ ᱠᱷᱟᱛᱨᱟ ᱤᱝᱨᱮᱡᱽ, ᱚᱱᱟ ᱛᱮᱞᱤᱧ ᱢᱮᱛᱟ ᱠᱚ ᱠᱟᱱᱟ᱾ ᱠᱷᱟᱛᱨᱟ ᱜᱮᱭᱟ ᱠᱚ ᱱᱩᱠᱩ ᱫᱚ᱾ ᱟᱢ ᱥᱚᱸᱜᱮ ᱜᱮ ᱜᱟᱛᱮᱜᱼᱟ, ᱤᱝᱨᱮᱡᱽ ᱫᱚᱭ ᱵᱟᱝ ᱠᱟᱱᱟ᱾ ᱰᱨᱮᱥ ᱛᱮ ᱡᱩᱫᱟᱹᱣ ᱠᱟᱜ, ᱢᱚᱱ ᱫᱚ ᱤᱝᱨᱮᱡᱽ ᱞᱮᱠᱟ᱾ ᱵᱤᱪᱟᱹᱨᱟᱵᱚᱱ ᱛᱚ᱾ ᱟᱨ ᱟᱵᱚᱨᱮᱱ ᱦᱚᱲ ᱱᱤᱛ ᱫᱚ ᱱᱚᱝᱠᱟ ᱪᱮᱫ ᱪᱤᱠᱟᱹᱱᱟ, ᱤᱝᱨᱮᱡᱽ ᱵᱚᱱᱟᱢ ᱛᱤᱞᱠᱟᱹ ᱢᱩᱨᱢᱩ, ᱤᱝᱨᱮᱡᱽ ᱵᱚᱱᱟᱢ ᱛᱤᱞᱠᱟᱹ ᱢᱩᱨᱢᱩ, ᱤᱝᱨᱮᱡᱽ ᱵᱚᱱᱟᱢ ᱥᱤᱫᱩ ᱢᱩᱨᱢᱩ, ᱤᱝᱨᱮᱡᱽ ᱵᱚᱱᱟᱢ ᱵᱤᱨᱥᱟ ᱢᱩᱱᱰᱟ᱾ ᱱᱤᱛᱚᱜ ᱪᱤᱞᱤ ᱵᱚᱱᱟᱢ? ᱟᱹᱫᱤᱵᱟᱹᱥᱤ ᱵᱚᱱᱟᱢ, ᱟᱹᱫᱤᱵᱟᱹᱥᱤ᱾ ᱚᱫᱷᱤᱠᱟᱨ ᱵᱚᱱ ᱧᱟᱢᱟ? ᱛᱟᱦᱞᱮ ᱤᱝᱨᱮᱡᱽ, ᱠᱷᱟᱛᱨᱟ ᱤᱝᱨᱮᱡᱽ ᱦᱚᱲ ᱠᱤᱱᱛᱩ ᱥᱮᱞᱮᱫ ᱢᱮᱱᱟᱜ ᱠᱚᱣᱟ᱾ ᱟᱵᱚ ᱪᱮᱫ ᱵᱚᱱ ᱵᱩᱡᱷᱟᱹᱣ ᱮᱫᱟ? ᱚᱱᱟ ᱜᱮᱛᱚ᱾ ᱤᱧ ᱫᱚ ᱵᱷᱤᱛᱨᱤ ᱛᱮᱫᱚᱧ ᱰᱮᱨᱮᱥᱚᱜᱼᱟ ᱱᱚᱝᱠᱟᱱᱟᱜ ᱯᱷᱩᱴᱵᱚᱞ ᱨᱮ, ᱠᱤᱱᱛᱩ ᱜᱳᱞ ᱫᱚ ᱟᱢ ᱥᱮᱫ ᱫᱚ ᱵᱟᱝ, ᱚᱱᱛᱮ ᱵᱟᱝ ᱜᱳᱞ ᱠᱟᱛᱮ ᱦᱚᱲ ᱥᱮᱫ ᱮ ᱜᱳᱞ ᱠᱮᱫᱟ᱾ ᱦᱟᱨᱟᱜ ᱠᱟᱱᱟ ᱵᱚᱱ ᱛᱚ᱾ ᱵᱞᱮᱠ ᱰᱮ ᱡᱮᱵᱚᱱ ᱢᱮᱛᱟᱜ ᱠᱟᱱᱟ, ᱱᱚᱣᱟ ᱨᱮ ᱟᱹᱫᱤᱵᱟᱹᱥᱤ ᱫᱚ ᱪᱮᱫᱟᱜ ᱵᱟᱠᱚ ᱟᱱᱫᱳᱞᱚᱱ ᱨᱮ ᱵᱟᱝ ᱠᱚ ᱜᱚᱲᱚᱜᱼᱟ? ᱛᱚ ᱚᱱᱟ ᱟᱵᱚ ᱵᱚᱱ ᱢᱮᱱᱫᱟ ᱡᱮ ᱡᱚᱛᱚ ᱦᱚᱲ ᱥᱟᱸᱫᱮᱥ ᱵᱚᱱ ᱥᱮᱴᱮᱨ ᱠᱚᱣᱟ ᱟᱨ ᱠᱚ ᱜᱚᱲᱚᱜ ᱢᱟ᱾ ᱟᱨ ᱟᱵᱚ ᱱᱚᱣᱟ ᱤᱛᱩᱱ ᱟᱥᱲᱟ ᱜᱚᱴᱟ ᱴᱟᱺᱰᱤ ᱟᱵᱚᱣᱟᱜ ᱞᱮᱠᱟ ᱠᱚ ᱢᱟᱱᱟᱣ ᱢᱟ ᱟᱨ ᱠᱚ ᱵᱮᱱᱟᱣ ᱢᱟ, ᱯᱟᱲᱦᱟᱜ ᱢᱟᱠᱚ, ᱚᱞᱚᱜ ᱢᱟᱠᱚ᱾ ᱟᱨ ᱵᱞᱮᱠ ᱰᱮ ᱡᱟᱛᱮ ᱫᱤᱥᱚᱢ ᱨᱮ ᱨᱮᱞᱟᱜ ᱢᱟ ᱛᱮᱦᱮᱧ ᱟᱨ ᱜᱟᱯᱟ᱾ ᱩᱲᱤᱥᱥᱟ ᱨᱮ 13 ᱡᱚᱱ ᱡᱟᱦᱟᱸ ᱫᱚ ᱚᱱᱟ ᱞᱟᱜᱟ ᱞᱟᱹᱜᱤ ᱠᱚᱠᱚ ᱜᱚᱡ ᱠᱮᱫ ᱠᱚᱣᱟ᱾ ᱜᱟᱯᱟ ᱚᱱᱟ 2 ᱫᱚᱥᱨᱟᱭ ᱚᱸᱰᱮ ᱦᱚᱸᱠᱚ ᱜᱚᱡ ᱠᱮᱫ ᱠᱚᱣᱟ᱾ ᱛᱟᱦᱚᱞᱮ ᱟᱨ ᱠᱚ ᱢᱮᱱᱫᱟ ᱥᱟᱫᱷᱤᱱᱚᱛᱟ ᱫᱤᱵᱚᱥ, ᱪᱮᱫ ᱫᱤᱵᱚᱥ? ᱵᱩᱡᱽ ᱠᱤ ᱵᱟᱝ? ᱥᱟᱫᱷᱤᱱ ᱫᱚᱭ ᱥᱟᱫᱷᱤᱱ ᱱᱟ ᱚᱠᱚᱭ? ᱫᱤᱠᱩ ᱯᱩᱥᱤ᱾ ᱡᱟᱦᱟᱸᱭ ᱫᱩᱠ ᱦᱚᱪᱚ ᱢᱮᱭᱟ, ᱩᱱᱠᱩ ᱜᱮᱛᱚ ᱫᱤᱠᱩ᱾ ᱫᱤᱠᱩ ᱞᱟᱹᱜᱤᱫ ᱥᱟᱫᱷᱤᱱ ᱟᱠᱟᱱᱟ ᱵᱷᱟᱨᱚᱛ ᱫᱤᱥᱚᱢ, ᱦᱚᱲ ᱞᱟᱹᱜᱤᱫ ᱫᱚ ᱯᱷᱩᱨᱜᱟᱹᱞ ᱵᱟᱹᱱᱩᱜᱼᱟ᱾ ᱥᱤᱫᱩ ᱠᱟᱹᱱᱦᱩ ᱛᱟᱠᱚ ᱛᱟᱦᱮᱸ ᱠᱟᱱᱟ ᱪᱮᱫ? ᱮᱛᱟᱝ ᱪᱟᱢᱲᱟ ᱜᱚᱨᱚᱢᱚᱜ ᱠᱟᱱ ᱛᱟᱦᱮᱱᱟᱠᱚ᱾ ᱱᱤᱛᱚᱜ ᱮᱠᱮᱱ ᱦᱚᱲ ᱴᱮᱠᱱᱳᱞᱚᱡᱤ ᱨᱮᱱ ᱦᱚᱲ, ᱮᱠᱮᱱ ᱫᱟᱹᱨᱭᱟᱹ ᱪᱟᱢᱲᱟ ᱦᱚᱲ ᱠᱚ ᱦᱩᱭᱱᱟ᱾ ᱵᱟᱭ ᱜᱚᱨᱚᱢᱚᱜᱼᱟ᱾ ᱚᱱᱟ ᱛᱮᱜᱮ ᱵᱟᱵᱚᱱ ᱞᱟᱹᱲᱦᱟᱹᱭ ᱵᱚᱱ ᱢᱮᱱᱫᱟ᱾ ᱚᱫᱷᱤᱠᱟᱨ ᱥᱤᱫᱩ ᱠᱟᱹᱱᱦᱩ ᱵᱷᱚᱵᱚᱱ ᱨᱮ ᱦᱮᱱᱟᱜ ᱛᱟᱵᱚᱱᱟ, ᱵᱟᱵᱚᱱ ᱧᱟᱢ ᱮᱫᱟ᱾ ᱟᱨ ᱠᱚ ᱢᱮᱱᱫᱟ ᱟᱯᱮᱭᱟᱜ ᱢᱟ ᱢᱮᱱᱟᱜ ᱜᱮᱫᱚ ᱡᱩᱲᱩ᱾ ᱚᱠᱚᱭᱴᱟᱜ ᱞᱩᱲᱩᱭ ᱢᱮᱱᱫᱟ ᱡᱩᱲᱩ ᱢᱮᱱᱟᱜᱼᱟ? ᱮᱢᱯᱤ ᱮᱢᱮᱞᱮ ᱢᱟᱠᱚ ᱜᱩᱱᱟᱹᱱᱚᱜ ᱠᱟᱱᱟ, ᱵᱟᱯᱮ ᱢᱮᱱᱮᱫ ᱫᱚ, ᱟᱞᱮ ᱢᱟᱞᱮ ᱮᱢᱚᱜ ᱞᱮ ᱢᱮᱛᱟᱣ ᱠᱚᱣᱟ ᱱᱟᱦᱟᱜ, ᱢᱮᱱ ᱫᱟᱠᱚ ᱛᱚ᱾ ᱛᱚ ᱮᱢᱯᱤ ᱮᱢᱮᱞᱮ ᱠᱟᱛᱮ ᱫᱚ ᱪᱤᱠᱟᱹᱭᱟᱭ? ᱵᱷᱳᱴᱮᱢ ᱮᱢᱟᱣᱟᱫᱮᱭᱟ ᱟᱨ ᱩᱱᱤ ᱫᱚ ᱟᱢᱟᱜ ᱚᱫᱷᱤᱠᱟᱨ ᱫᱚ ᱵᱟᱢ ᱠᱚᱭᱮ᱾ ᱱᱚᱜᱼᱚᱭ ᱡᱮ ᱟᱵᱚᱣᱟᱜ ᱠᱳᱰ ᱵᱟᱹᱱᱩᱜᱼᱟ, ᱫᱷᱚᱨᱚᱢ ᱠᱳᱰ ᱵᱟᱹᱱᱩᱜᱼᱟ᱾ ᱟᱫᱚ ᱫᱷᱚᱨᱚᱢ ᱠᱳᱰ ᱦᱚᱸᱵᱚᱱ ᱡᱩᱢᱤᱫᱚᱜ, ᱟᱵᱚᱣᱟᱜ ᱡᱩᱲᱩ ᱦᱚᱸᱵᱚ ᱡᱤᱛᱠᱟᱹᱨᱚᱜ ᱞᱟᱹᱜᱤᱫ ᱡᱩᱢᱤᱫᱚᱜ᱾ ᱡᱩᱢᱤᱫ ᱪᱷᱟᱲᱟ ᱡᱤᱛᱠᱟᱹᱨ ᱵᱟᱹᱱᱩᱜᱼᱟ᱾ ᱛᱚ ᱚᱱᱟ ᱠᱟᱱᱟ ᱠᱟᱛᱷᱟ᱾ ᱟᱨ ᱚᱱᱟ ᱠᱟᱛᱷᱟ ᱨᱮ ᱟᱵᱚ ᱢᱤᱫᱴᱮᱱ ᱥᱟᱸᱫᱮᱥ ᱟᱨᱦᱚᱸ ᱛᱮᱦᱮᱧ ᱵᱚᱱ ᱪᱟᱞᱮᱜᱼᱟ᱾ ᱪᱮᱫ ᱥᱟᱸᱫᱮᱥ? ᱥᱮᱫᱟᱭ ᱫᱚ ᱟᱵᱚ ᱢᱤᱫᱴᱮᱱ ᱵᱟᱹᱲᱤᱡ ᱦᱩᱭ ᱞᱮᱱᱠᱷᱟᱱ, ᱡᱟᱦᱟᱸ ᱫᱚ ᱥᱟᱨᱟᱭᱠᱮᱞᱞᱟ ᱟᱨ ᱠᱷᱚᱨᱥᱚᱣᱟ ᱥᱟᱹᱦᱤᱫ ᱥᱛᱷᱚᱞ ᱨᱮ ᱡᱟᱦᱟᱸ ᱠᱚ ᱛᱮᱦᱮᱧ ᱯᱨᱳᱜᱨᱟᱢ ᱨᱮᱠᱚ ᱥᱟᱢᱤᱞ ᱟᱠᱟᱱᱟ, ᱟᱵᱚ ᱦᱚᱸᱵᱚᱱ ᱯᱨᱳᱜᱨᱟᱢ ᱨᱮᱵᱚᱱ ᱥᱟᱢᱤᱞ ᱟᱠᱟᱱᱟ ᱚᱸᱰᱮ ᱫᱚ᱾ ᱛᱚ ᱟᱵᱚᱨᱮᱱ ᱞᱟᱹᱜᱤᱫ ᱫᱚ, ᱜᱚᱡ ᱞᱟᱹᱜᱤᱫ ᱫᱚ ᱥᱩᱯᱨᱤᱢ ᱠᱳᱨᱴ ᱵᱟᱹᱱᱩᱭᱟ᱾ ᱛᱚ ᱟᱵᱚ ᱦᱚᱲ ᱫᱚ ᱞᱟᱦᱟ ᱛᱮᱵᱚᱱ ᱵᱟᱹᱲᱤᱡ ᱞᱮᱠᱷᱟᱱ ᱪᱮᱫ ᱫᱚᱨᱵᱟᱨᱚᱜ ᱠᱟᱱ ᱛᱟᱦᱮᱱᱟ ᱵᱚᱱ ᱵᱟᱝ? ᱚᱱᱟ ᱨᱮᱱᱟᱜ ᱵᱤᱪᱟᱹᱨ ᱵᱚᱱ ᱠᱷᱚᱡᱚᱜ ᱠᱟᱱ ᱛᱟᱦᱮᱱᱟ, ᱥᱚᱨᱠᱟᱨ ᱵᱟᱭ ᱵᱤᱪᱟᱹᱨ ᱟᱠᱟᱫ ᱛᱟᱵᱚᱱᱟ᱾ ᱛᱚ ᱱᱤᱭᱟᱹ ᱫᱚᱢ ᱵᱤᱪᱟᱹᱨ ᱟᱨᱦᱚᱸ ᱟᱵᱚ ᱵᱚᱱ ᱫᱚᱦᱚ ᱠᱟᱜᱼᱟ, ᱨᱟᱥᱴᱨᱤᱭᱚ ᱟᱹᱫᱤᱵᱟᱹᱥᱤ ᱡᱟᱦᱟᱸ ᱫᱚ ᱢᱤᱫᱴᱮᱱ ᱫᱚᱨᱵᱟᱨ ᱵᱷᱟᱨᱚᱛ ᱫᱤᱥᱚᱢ ᱨᱮᱱᱟᱜ ᱠᱳᱞᱠᱟᱛᱟ ᱯᱨᱮᱥ ᱠᱞᱟᱵᱽ ᱨᱮ ᱟᱵᱚᱨᱮᱱ ᱢᱟᱨᱟᱝ ᱢᱟᱨᱟᱝ ᱜᱟᱹᱠᱷᱩᱲᱟᱱ ᱜᱚᱢᱠᱮ ᱱᱚᱣᱟ ᱠᱚ ᱰᱟᱠᱨᱟᱣ ᱟᱠᱟᱜᱼᱟ᱾ ᱱᱚᱣᱟ ᱦᱚᱸ ᱛᱮᱦᱮᱧ ᱟᱵᱚ ᱥᱟᱸᱫᱮᱥ ᱵᱚᱱ ᱮᱢᱟ ᱠᱚ ᱠᱟᱱᱟ ᱥᱟᱱᱛᱟᱲ ᱡᱮᱜᱮᱛ ᱵᱤᱨᱫᱟᱹ ᱩᱛᱛᱚᱨ ᱵᱚᱝᱜᱚ ᱪᱟᱸᱜᱟ ᱠᱷᱚᱱ᱾ ᱱᱚᱣᱟ ᱦᱚᱸ ᱥᱟᱸᱫᱮᱥ ᱡᱟᱛᱮ ᱠᱚ ᱧᱮᱞ ᱧᱟᱢ, MLA MP ᱦᱚᱸ ᱟᱵᱚ ᱠᱚ ᱥᱮᱴᱮᱨᱚᱜ ᱛᱟᱵᱚᱱ, ᱢᱟᱨᱟᱝ ᱢᱟᱨᱟᱝ ᱱᱮᱛᱟ ᱜᱟᱹᱠᱷᱩᱲᱟᱱ ᱜᱚᱢᱠᱮ ᱟᱹᱭᱩᱨᱤᱭᱟᱹ ᱠᱚ ᱥᱚᱦᱚᱨ ᱥᱮᱴᱮᱨᱚᱜ ᱛᱟᱵᱚᱱ᱾ ᱚᱱᱟ ᱥᱟᱶᱛᱮ ᱫᱤᱞ ᱫᱟᱲᱮ, ᱡᱟᱦᱟᱸ ᱠᱚ ᱞᱟᱹᱭᱫᱟ ᱤᱧ ᱫᱚᱧ ᱱᱚᱣᱟᱧ ᱠᱟᱹᱢᱤᱭᱮᱫᱟ ᱥᱚᱝᱜᱚᱴᱷᱚᱱ ᱟᱹᱱᱤᱡ, ᱵᱚᱭᱦᱟ ᱡᱟᱦᱟᱸ ᱨᱮᱜᱮᱢ ᱠᱟᱹᱢᱤ ᱵᱷᱟᱨᱚᱛ ᱫᱤᱥᱚᱢ ᱨᱮᱜᱮ, ᱛᱚᱵᱮ ᱫᱚᱨᱵᱟᱨ ᱨᱮ ᱥᱮᱴᱮᱨᱚᱜ ᱦᱩᱭᱩᱜᱼᱟ᱾ ᱚᱠᱟᱴᱟᱜ ᱴᱷᱤᱠ ᱟᱵᱚ ᱱᱚᱣᱟ ᱵᱚᱱ ᱴᱷᱤᱠᱟ᱾ ᱵᱟᱵᱚᱱ ᱢᱮᱱᱟ ᱤᱧᱟᱹᱜ ᱜᱮ ᱢᱚᱡᱟ, ᱯᱟᱥᱮᱡ ᱦᱟᱹᱱᱤᱭᱟᱜ ᱫᱚ ᱯᱚᱴᱚᱢ ᱠᱟᱜ ᱟᱨᱦᱚᱸ ᱢᱚᱡᱽ ᱧᱚᱜ ᱛᱟᱭ᱾ ᱱᱚᱞᱮᱡᱽ ᱥᱮ ᱜᱮᱭᱟᱱ᱾ ᱛᱚᱵᱮ ᱟᱵᱚ ᱵᱟᱵᱚᱱ ᱥᱟᱞᱟ ᱜᱚᱴᱟ ᱞᱮᱠᱷᱟᱱ ᱟᱹᱫᱤᱵᱟᱹᱥᱤ ᱵᱷᱟᱨᱥᱮᱥ ᱟᱹᱫᱤᱵᱟᱹᱥᱤ, ᱚᱱᱟ ᱫᱚ ᱴᱷᱤᱠ ᱠᱟᱛᱷᱟ ᱵᱟᱝ ᱠᱟᱱᱟ᱾ ᱟᱵᱚ ᱵᱚᱱ ᱢᱮᱱᱮᱜᱼᱟ ᱡᱮ 20 ᱯᱷᱮᱵᱽᱨᱩᱣᱟᱨᱤ 2022 ᱠᱳᱞᱠᱟᱛᱟ ᱪᱚᱞᱚ ᱫᱚᱨᱵᱟᱨ, ᱟᱨ ᱱᱚᱣᱟ ᱫᱚᱨᱵᱟᱨ ᱫᱚ ᱦᱩᱭᱩᱜ ᱠᱟᱱᱟ 47ᱴᱤ MP ᱠᱚ ᱡᱟᱣᱨᱟᱜ ᱠᱟᱱ ᱛᱟᱵᱚᱱᱟ, 200ᱴᱤ MLA᱾ ᱛᱚ ᱛᱤᱱᱟᱹᱜ ᱜᱟᱱ ᱩᱱᱠᱩ ᱠᱚ ᱠᱟᱹᱢᱤ ᱠᱟᱱᱟ? ᱦᱚᱲᱟᱜ ᱵᱷᱳᱴ ᱚᱱᱟ ᱵᱩᱰᱷᱟᱹ ᱠᱟᱹᱴᱩᱵ ᱪᱷᱟᱯ ᱚᱛᱟ ᱠᱟᱛᱮ ᱛᱤᱱᱟᱹᱜ ᱜᱟᱱ ᱠᱚ ᱠᱟᱹᱢᱤᱭᱟ? ᱩᱱᱠᱩ ᱛᱚ ᱚᱸᱰᱮ ᱠᱚ ᱥᱮᱴᱮᱨᱚᱜᱼᱟ, ᱩᱱᱠᱩ ᱛᱟᱞᱟ ᱨᱮᱵᱚᱱ ᱜᱟᱞᱢᱟᱨᱟᱣᱟ, ᱛᱚᱵᱮ ᱛᱚ ᱡᱩᱲᱩ ᱫᱚᱵᱚᱱ ᱧᱟᱢᱟ᱾ ᱟᱢ ᱦᱚᱸ ᱥᱮᱛᱟ ᱞᱮᱠᱟᱢ ᱵᱷᱳᱜ ᱫᱟ ᱟᱨ ᱦᱟᱹᱱᱤᱴᱟᱜ ᱫᱚ ᱟᱨᱦᱚᱸ ᱥᱮᱛᱟ ᱞᱮᱠᱟ ᱟᱨᱦᱚᱸ ᱩᱱᱤ ᱫᱚᱭ ᱛᱷᱤᱨ ᱠᱟᱱᱟ᱾ ᱟᱫᱚ ᱵᱟᱵᱚᱱ ᱵᱷᱳᱜ ᱞᱮᱠᱷᱟᱡ ᱵᱚᱭᱦᱟ ᱟᱹᱫᱤᱵᱟᱹᱥᱤ ᱪᱮᱠᱟᱛᱮ ᱫᱤᱞᱞᱤ ᱵᱩᱫᱤ ᱦᱤᱞᱟᱹᱜ? ᱟᱫᱚ ᱛᱤᱦᱤᱧ ᱱᱚᱣᱟ ᱜᱮ ᱥᱟᱸᱫᱮᱥ ᱟᱵᱚ ᱡᱟᱦᱟᱸ ᱵᱚᱱ ᱮᱢ ᱠᱮᱫᱟ, ᱢᱚᱱᱮ ᱛᱟᱞᱟᱨᱮ ᱩᱱᱠᱩ ᱠᱚ ᱥᱟᱱᱟᱢ ᱟᱸᱡᱚᱢ ᱥᱮ ᱧᱮᱧᱮᱞᱤᱭᱟᱹ ᱥᱮ ᱵᱩᱡᱷᱟᱹᱣ ᱟᱠᱚ, ᱟᱨ ᱱᱚᱣᱟ ᱛᱟᱞᱟᱨᱮ ᱟᱵᱚ ᱠᱚᱢ ᱥᱮ ᱠᱚᱢ ᱥᱮᱴᱮᱨᱚᱜ ᱵᱚᱱ ᱱᱮᱣᱛᱟ ᱠᱟᱱᱟ᱾ ᱟᱫᱚ ᱛᱮᱦᱮᱧ